ᱛᱚᱵᱮ ᱜᱟᱛᱮ ᱠᱚ, ᱱᱚᱜᱼᱚᱭ ᱚᱠᱟᱧ ᱛᱤᱸᱜᱩ ᱟᱠᱟᱱ, ᱱᱚᱸᱰᱮ ᱫᱚ ᱛᱟᱞᱣᱟ ᱰᱟᱸᱜᱟ ᱠᱚ ᱢᱮᱛᱟᱣᱟᱜ ᱠᱟᱱᱟ᱾ ᱱᱚᱣᱟ ᱜᱮ, ᱱᱚᱸᱰᱮ ᱫᱚ ᱜᱟᱹᱞᱤ ᱠᱟᱱᱟ᱾ ᱦᱟᱱᱛᱮ ᱟᱹᱰᱤ ᱞᱟᱹᱴᱩ ᱚᱲᱟᱜ ᱦᱮᱱᱟᱜᱼᱟ, ᱦᱟᱱᱛᱮ ᱛᱟᱭᱚᱢ ᱥᱮᱫ᱾ ᱟᱨ ᱤᱧ ᱠᱷᱚᱡ ᱱᱚᱜᱼᱚ ᱱᱚᱸᱰᱮ ᱥᱟᱢᱱᱮ ᱨᱮ ᱱᱚᱣᱟ ᱫᱚ ᱢᱮᱱ ᱨᱳᱰ ᱠᱟᱱᱟ, ᱱᱚᱸᱰᱮ ᱯᱮ ᱧᱮᱞ ᱫᱟᱲᱮᱭᱟᱜᱼᱟ᱾ ᱟᱨ ᱦᱚᱲ ᱵᱚᱥᱛᱤ ᱦᱮᱱᱟᱜᱼᱟ ᱦᱟᱱᱛᱮ ᱛᱟᱭᱚᱢ ᱥᱮᱫ, ᱜᱚᱴᱟ ᱚᱱᱟ ᱠᱚᱨᱮ ᱦᱚᱲ ᱚᱲᱟᱜ ᱦᱮᱱᱟᱜᱼᱟ᱾ ᱟᱨ ᱠᱟᱡᱟᱠ ᱱᱚᱣᱟ ᱠᱚᱨᱮ ᱡᱚᱢᱤᱱ ᱠᱚ ᱟᱹᱠᱷᱨᱤᱧᱮᱫ ᱠᱟᱱᱟ ᱦᱚᱲ ᱦᱚᱯᱚᱱ᱾ ᱱᱤᱛᱚᱜ ᱦᱚᱸ ᱚᱱᱛᱮᱧ ᱪᱟᱞᱟᱣ ᱞᱮᱱᱟ ᱚᱰᱟᱨ ᱤᱫᱤ, ᱚᱱᱛᱮ ᱨᱮ ᱚᱲᱟᱜ ᱠᱚ ᱠᱟᱡᱟᱠ ᱠᱚ ᱵᱮᱱᱟᱣᱮᱫ ᱛᱟᱦᱮᱱᱟ ᱟᱨ ᱠᱟᱹᱢᱤ ᱦᱚᱲ ᱫᱚ ᱮᱠᱮᱱ ᱜᱮ ᱥᱟᱱᱟᱢ ᱜᱮ ᱦᱚᱲ ᱦᱚᱯᱚᱱ ᱠᱚ ᱛᱟᱦᱮᱸ ᱞᱮᱱᱟ᱾ ᱛᱚᱵᱮ ᱜᱟᱛᱮ ᱠᱚ, ᱱᱚᱣᱟ ᱚᱠᱟ ᱵᱷᱤᱰᱤᱭᱳ ᱵᱚᱱ ᱧᱮᱞᱮᱫ ᱠᱟᱱ, ᱱᱚᱣᱟ ᱫᱚ ᱵᱟᱹᱞᱤᱭᱟᱹ ᱰᱟᱸᱜᱟ ᱟᱞᱮ ᱯᱟᱥᱮ ᱨᱮᱭᱟᱜ ᱠᱟᱱᱟ᱾ ᱚᱸᱰᱮᱱᱟᱜ ᱵᱷᱤᱰᱤᱭᱳ ᱠᱮᱯᱪᱟᱨ ᱵᱟᱲᱟ ᱦᱩᱭ ᱠᱟᱱᱟ, ᱚᱱᱟ ᱟᱞᱮ ᱯᱟᱥᱮ ᱨᱮᱱᱟᱜ᱾ ᱟᱨ ᱟᱥᱚᱞ ᱨᱮᱫᱚ ᱱᱚᱣᱟ ᱵᱟᱹᱞᱤᱭᱟᱹ ᱰᱟᱸᱜᱟ ᱫᱚ ᱦᱚᱲ ᱟᱹᱛᱩ ᱜᱮ ᱛᱟᱦᱮᱸ ᱞᱮᱱᱟ᱾ ᱟᱫᱚ ᱫᱤᱱ ᱫᱤᱱ ᱛᱮ ᱱᱚᱣᱟ ᱠᱚᱨᱮ ᱫᱤᱠᱩ ᱠᱚᱴᱟ ᱠᱚ ᱚᱲᱟᱜ ᱤᱫᱤ ᱠᱮᱫᱟ, ᱮᱠᱮᱱ ᱦᱚᱲ ᱦᱚᱯᱚᱱᱟᱜ ᱡᱟᱭᱜᱟ ᱦᱟᱛᱟᱣ ᱠᱟᱛᱮ᱾ ᱟᱵᱚ ᱦᱚᱲ ᱦᱚᱯᱚᱱ ᱵᱚᱱ ᱵᱟᱲᱟᱭ ᱜᱮᱭᱟ, ᱫᱤᱠᱩᱣᱟᱜ ᱞᱟᱞᱚᱪ ᱨᱮ ᱟᱹᱰᱤ ᱩᱥᱟᱹᱨᱟ ᱵᱚᱱ ᱡᱷᱟᱹᱞᱤ ᱜᱚᱫᱚᱜᱼᱟ᱾ ᱯᱚᱭᱥᱟ ᱴᱟᱠᱟ ᱞᱟᱞᱚᱪ ᱛᱮ, ᱯᱚᱭᱥᱟ ᱴᱟᱠᱟ ᱛᱮ ᱟᱹᱰᱤ ᱩᱥᱟᱹᱨᱟ ᱠᱚ ᱵᱩᱞᱟᱹᱣ ᱜᱚᱫ ᱵᱚᱱᱟ᱾ ᱟᱨ ᱚᱱᱟ ᱞᱮᱠᱟᱛᱮ ᱟᱵᱚ ᱥᱟᱱᱟᱢ ᱡᱚᱢᱤᱱ ᱫᱤᱱ ᱫᱤᱱ ᱛᱮᱵᱚᱱ ᱟᱹᱠᱷᱨᱤᱧ ᱪᱟᱵᱟᱭᱮᱫ ᱠᱟᱱᱟ᱾ ᱚᱱᱟ ᱥᱛᱷᱤᱛᱤ ᱜᱮ ᱦᱩᱭ ᱠᱟᱱᱟ ᱱᱚᱣᱟ ᱟᱹᱛᱩ ᱨᱮᱭᱟᱜ ᱦᱚᱸ᱾ ᱱᱚᱣᱟ ᱟᱹᱛᱩ ᱨᱮ ᱫᱤᱱ ᱫᱤᱱ ᱨᱮ ᱱᱚᱝᱠᱟ ᱦᱩᱭ ᱫᱟᱲᱮᱭᱟᱜᱼᱟ, ᱥᱟᱱᱟᱢ ᱡᱚᱢᱤᱱ ᱠᱚ ᱟᱹᱠᱷᱨᱤᱧ ᱪᱟᱵᱟᱭᱟ ᱟᱨ ᱢᱩᱪᱟᱹᱫ ᱨᱮ ᱥᱤᱨᱤᱯ ᱚᱲᱟᱜ ᱰᱤᱸᱰᱟᱹ ᱢᱚᱛᱚ ᱥᱟᱨᱮᱡᱚᱜᱼᱟ᱾ ᱟᱨ ᱚᱱᱟ ᱦᱚᱸ ᱫᱤᱱ ᱫᱤᱱ ᱛᱮ ᱦᱩᱭ ᱫᱟᱲᱮᱭᱟᱜ ᱠᱷᱟᱡ ᱚᱱᱟ ᱦᱚᱸ ᱯᱟᱥᱮᱡ ᱠᱚ ᱤᱠᱟᱹ ᱜᱤᱰᱤ ᱦᱚᱴᱚ ᱠᱟᱜᱼᱟ ᱥᱮᱠᱚ ᱟᱹᱠᱷᱨᱤᱧᱟ ᱟᱨ ᱚᱸᱰᱮ ᱠᱷᱚᱱ ᱦᱚᱲ ᱠᱚ ᱫᱟᱹᱲ ᱩᱛᱟᱹᱨᱟ᱾ ᱪᱮᱫᱟᱜ ᱡᱮ ᱟᱵᱚ ᱦᱚᱲ ᱦᱚᱯᱚᱱ ᱫᱚ ᱚᱱᱠᱟᱱ ᱡᱟᱭᱜᱟ ᱨᱮᱵᱚᱱ ᱛᱟᱦᱮᱸ ᱦᱮᱣᱟᱣ ᱠᱟᱱᱟ ᱡᱟᱦᱟᱸ ᱨᱮᱫᱚ ᱫᱤᱠᱩ ᱠᱚ ᱵᱟᱹᱱᱩᱜ ᱠᱚᱣᱟ, ᱮᱠᱮᱱ ᱦᱚᱲ ᱜᱮ ᱢᱮᱱᱟᱜ ᱠᱚᱣᱟ᱾ ᱟᱨ ᱡᱩᱫᱤ ᱟᱵᱚᱣᱟᱜ ᱦᱚᱲ ᱟᱹᱛᱩ ᱨᱮ ᱚᱱᱠᱟ ᱫᱤᱠᱩ ᱠᱚ ᱵᱟᱥᱟᱣ ᱤᱫᱤ ᱞᱮᱱᱠᱷᱟᱱ, ᱵᱟᱡᱟᱨ ᱠᱚ ᱵᱮᱱᱟᱣ ᱤᱫᱤ ᱞᱮᱠᱷᱟᱱ, ᱛᱚᱵᱮ ᱫᱚ ᱚᱸᱰᱮ ᱠᱷᱚᱱ ᱟᱵᱚ ᱫᱟᱹᱫᱟᱹᱲ ᱞᱟᱹᱜᱤᱫ ᱵᱚᱱ ᱢᱚᱡᱽᱵᱩᱨᱚᱜᱼᱟ᱾ ᱪᱮᱫᱟᱜ ᱡᱮ ᱚᱱᱟ ᱠᱚᱨᱮ ᱫᱚ ᱟᱵᱚ ᱦᱚᱲ ᱦᱚᱯᱚᱱᱟᱜ ᱨᱟᱡᱽ ᱵᱟᱝ ᱪᱟᱞᱟᱜᱼᱟ᱾ ᱟᱵᱚ ᱠᱚ ᱯᱚᱥᱲᱟᱣ ᱵᱚᱱᱟ ᱦᱟᱨᱮᱠ ᱡᱟᱭᱜᱟ ᱨᱮ᱾ ᱟᱫᱚ ᱚᱱᱟ ᱞᱮᱠᱟᱛᱮ ᱟᱵᱚ ᱡᱟᱭᱜᱟ ᱡᱚᱢᱤᱱ ᱮᱠᱫᱚᱢ ᱟᱞᱚᱯᱮ ᱟᱹᱠᱷᱨᱤᱧ ᱛᱟᱵᱚᱱᱟ, ᱛᱚᱵᱮ ᱜᱮ ᱦᱚᱲᱟᱜ ᱨᱟᱡᱽ ᱛᱟᱦᱮᱱᱟ, ᱟᱨ ᱵᱟᱠᱷᱟᱡ ᱫᱚ ᱥᱟᱱᱟᱢ ᱫᱤᱠᱩ ᱠᱚ ᱦᱟᱛ ᱪᱟᱵᱟᱭᱟ᱾ ᱛᱚᱵᱮ ᱜᱟᱛᱮ ᱠᱚ, ᱱᱚᱸᱰᱮ ᱫᱚᱯᱮ ᱧᱮᱞ ᱫᱟᱲᱮᱭᱟᱜᱼᱟ ᱩᱞ ᱵᱟᱜᱟᱱ ᱠᱟᱱᱟ᱾ ᱱᱚᱸᱰᱮ ᱵᱮᱲᱦᱟᱭ ᱛᱮ ᱩᱞ ᱵᱟᱜᱟᱱ ᱜᱮ ᱢᱮᱱᱟᱜᱼᱟ᱾ ᱟᱫᱚ ᱱᱚᱸᱰᱮ ᱠᱷᱚᱡ ᱛᱷᱚᱲᱟ ᱜᱟᱱ ᱩᱞᱤᱧ ᱦᱟᱛᱟᱣ ᱤᱫᱤ ᱛᱚᱨᱟᱭᱟ, ᱪᱮᱫᱟᱜ ᱡᱮ ᱱᱚᱣᱟ ᱫᱚ ᱥᱩᱫᱷ ᱵᱟᱞᱟ ᱠᱟᱱᱟ, ᱵᱤᱱᱟᱹ ᱠᱮᱢᱤᱠᱮᱞ ᱵᱟᱞᱟ, ᱟᱡᱛᱮ ᱫᱟᱨᱮ ᱵᱤᱞᱤᱭᱟᱜ ᱠᱟᱱᱟ, ᱚᱱᱟᱜᱤᱧ ᱦᱟᱛᱟᱣ ᱤᱫᱤ ᱛᱚᱨᱟᱭᱟ᱾ ᱱᱚᱣᱟ ᱨᱮ ᱡᱟᱦᱟᱱᱟᱜ ᱠᱚᱭ ᱨᱟᱱ ᱵᱟᱠᱚ ᱞᱟᱜᱟᱣ ᱠᱟᱫᱟ᱾ ᱟᱫᱚ ᱫᱮᱞᱟ ᱵᱚᱱ ᱦᱟᱛᱟᱣ ᱠᱟᱜ ᱜᱮ᱾ ᱱᱚᱸᱰᱮ ᱦᱮᱱᱟᱜᱼᱟ, ᱱᱚᱸᱰᱮ ᱠᱚ ᱫᱚᱦᱚ ᱠᱟᱫᱟ᱾ कौन वाला लिए? ये वाला 10 ना? और वो बड़ा 30? अच्छा, और ये इधर? ये भी 30। ये छोटा वाला दीजिए तो। कितना? 2 किलो। बस ये जितना घेरा दिखा देता है। ये गाछ कितना है, गाछ? होगा 30-40 ठो। 30-40 ठो ना? छोटा बड़ा लेके। ᱛᱚᱵᱮ ᱜᱟᱛᱮ, ᱱᱤᱛᱚᱜ ᱫᱚ ᱩᱞ ᱠᱚᱧ ᱦᱟᱛᱟᱣ ᱠᱮᱫ ᱛᱟᱵᱚᱱᱟ, 3 ᱠᱤᱞᱳᱧ ᱦᱟᱛᱟᱣ ᱠᱮᱫᱟ᱾ ᱟᱨ ᱱᱤᱛᱚᱜ ᱫᱚ ᱚᱲᱟᱜ ᱥᱮᱫ ᱵᱚᱱ ᱢᱚᱦᱰᱟᱣ ᱠᱟᱱᱟ᱾ ᱟᱨ ᱤᱱᱟᱹ ᱠᱟᱛᱮᱫ ᱚᱱᱟ ᱫᱚ ᱦᱚᱲᱟᱜ ᱫᱚ ᱵᱟᱝ ᱛᱟᱦᱮᱸ ᱞᱮᱱᱟ, ᱚᱱᱟ ᱠᱚᱨᱮ ᱫᱚ ᱛᱤᱱᱟᱹᱜ ᱫᱟᱨᱮ ᱛᱟᱦᱮᱸ ᱞᱮᱱᱟ, ᱮᱠᱮᱱ ᱜᱮ ᱮᱴᱟᱜ ᱠᱚᱣᱟᱜ ᱜᱮ ᱛᱟᱦᱮᱸ ᱞᱮᱱᱟ᱾ ᱠᱩᱞᱤ ᱵᱟᱲᱟ ᱠᱮᱫ ᱠᱚᱣᱟᱹᱧ, ᱟᱫᱚ ᱠᱚ ᱢᱮᱱᱫᱟ ᱦᱚᱲᱟᱜ ᱫᱚ ᱵᱟᱹᱱᱩᱜᱼᱟ ᱱᱚᱣᱟ ᱠᱚᱨᱮ ᱫᱚ, ᱮᱠᱮᱱ ᱜᱮ ᱚᱱᱟ ᱛᱤᱱᱟᱹᱜ ᱵᱟᱜᱟᱱ ᱛᱟᱦᱮᱸ ᱞᱮᱱᱟ, ᱮᱠᱮᱱ ᱜᱮ ᱵᱨᱟᱦᱢᱚᱱᱟᱜ ᱛᱟᱦᱮᱸ ᱞᱮᱱᱟ᱾